ᱥᱟᱹᱜᱩᱱ ᱫᱟᱨᱟᱢᱮᱫ ᱯᱮᱭᱟ ᱮᱵᱷᱮᱱ ᱴᱮᱠ᱾ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ ᱮᱵᱷᱮᱱ ᱴᱮᱠ ᱪᱮᱱᱮᱞ ᱛᱮ᱾ ᱛᱚᱵᱮ ᱤᱭᱩᱴᱤᱭᱩᱵᱽ ᱵᱷᱤᱰᱤᱭᱳ ᱵᱮᱱᱟᱣ ᱞᱟᱹᱜᱤᱫ ᱛᱮ ᱪᱮᱫ ᱪᱮᱫ ᱡᱤᱱᱤᱥ, ᱪᱮᱫ ᱪᱮᱫ ᱥᱟᱯᱟᱵ ᱠᱚ ᱞᱟᱹᱠᱛᱤᱭᱟ, ᱛᱚ ᱚᱱᱟᱜᱮ ᱫᱮᱞᱟ ᱱᱚᱣᱟ ᱵᱷᱤᱰᱤᱭᱳ ᱨᱮ ᱧᱮᱞ ᱛᱟᱵᱚᱱ ᱯᱮ᱾ ᱤᱭᱩᱴᱤᱭᱩᱵᱽ ᱵᱮᱱᱟᱣ ᱞᱟᱹᱜᱤᱫ ᱛᱮᱠᱷᱟᱱ, ᱤᱭᱩᱴᱤᱭᱩᱵᱽ ᱵᱷᱤᱰᱤᱭᱳ ᱠᱚ ᱵᱮᱱᱟᱣ ᱠᱚ ᱞᱟᱹᱜᱤᱫ ᱛᱮᱠᱷᱟᱱ ᱢᱤᱫᱴᱟᱝ ᱥᱢᱟᱨᱴ ᱯᱷᱳᱱ ᱞᱟᱹᱠᱛᱤᱭᱟ᱾ 5000 ᱠᱷᱚᱱ 10,000 ᱵᱷᱤᱛᱨᱤ ᱨᱮ ᱧᱟᱢᱚᱜᱼᱟ᱾ ᱤᱱᱟᱹ ᱛᱮᱜᱮ ᱜᱟᱱᱚᱜᱼᱟ᱾ ᱢᱤᱫᱴᱟᱝ ᱵᱷᱤᱰᱤᱭᱳ ᱮᱰᱤᱴᱚᱨ ᱟᱯᱞᱤᱠᱮᱥᱚᱱ, ᱠᱟᱭᱤᱱ ᱢᱟᱥᱴᱚᱨ, ᱚᱱᱟ ᱢᱤᱫᱴᱟᱝ ᱟᱯᱞᱤᱠᱮᱥᱚᱱ ᱞᱟᱹᱠᱛᱤᱭᱟ᱾ ᱚᱱᱟ ᱯᱞᱮ ᱥᱴᱳᱨ ᱠᱷᱚᱱ ᱯᱮ ᱰᱟᱣᱩᱱᱞᱳᱰ ᱫᱟᱲᱮᱭᱟᱜᱼᱟ᱾ ᱟᱨ ᱵᱟᱝᱠᱷᱟᱱ ᱫᱚ ᱯᱟᱣᱟᱨ ᱰᱤᱨᱮᱠᱴᱚᱨᱤ ᱟᱯᱞᱤᱠᱮᱥᱚᱱ, ᱱᱚᱣᱟ ᱦᱚᱸ ᱯᱞᱮ ᱥᱴᱳᱨ ᱠᱷᱚᱱ ᱯᱮ ᱰᱟᱣᱩᱱᱞᱳᱰ ᱫᱟᱲᱮᱭᱟᱜᱼᱟ᱾ ᱟᱨ ᱢᱤᱫᱴᱟᱝ ᱦᱩᱭᱩᱜ ᱠᱟᱱᱟ ᱛᱷᱚᱢᱵᱱᱮᱞ ᱢᱮᱠᱚᱨ, ᱱᱚᱣᱟ ᱯᱤᱠᱥᱮᱞᱮᱵ ᱟᱯᱞᱤᱠᱮᱥᱚᱱ ᱠᱷᱚᱱ ᱦᱚᱸᱯᱮ ᱰᱟᱣᱩᱱᱞᱳᱰ ᱫᱟᱲᱮᱭᱟᱜᱼᱟ᱾ ᱯᱤᱠᱥᱮᱞᱮᱵ ᱟᱯᱞᱤᱠᱮᱥᱚᱱ, ᱱᱚᱣᱟ ᱯᱞᱮ ᱥᱴᱳᱨ ᱠᱷᱚᱱ ᱯᱮ ᱰᱟᱣᱩᱱᱞᱳᱰ ᱫᱟᱲᱮᱭᱟᱜᱼᱟ᱾ ᱟᱨ ᱴᱨᱟᱭᱯᱚᱰ ᱢᱤᱫᱴᱟᱝ ᱞᱟᱹᱠᱛᱤᱭᱟ, ᱱᱚᱣᱟ ᱫᱚ ᱢᱤᱫ ᱮᱠᱞᱟ ᱛᱮᱜᱮ ᱦᱚᱸ ᱵᱷᱤᱰᱤᱭᱳᱢ ᱵᱮᱱᱟᱣ ᱫᱟᱲᱮᱭᱟᱜᱼᱟ᱾ ᱢᱤᱫᱴᱟᱝ ᱥᱴᱟᱱᱰ, ᱴᱨᱟᱭᱯᱚᱰ ᱥᱴᱟᱱᱰ, ᱟᱨ ᱢᱤᱫᱴᱟᱝ ᱢᱟᱭᱤᱠ ᱞᱟᱹᱠᱛᱤᱭᱟ᱾ ᱢᱟᱭᱤᱠ ᱚᱱᱠᱟ ᱫᱚ ᱵᱮᱥ, ᱢᱟᱱᱮ ᱜᱩᱰ ᱥᱟᱣᱩᱱᱰ ᱠᱣᱟᱞᱤᱴᱤ ᱞᱟᱹᱜᱤᱫ ᱠᱷᱟᱱ ᱵᱚᱭᱟ ᱢᱟᱭᱤᱠ ᱢᱮᱱᱟᱜᱼᱟ, ᱚᱱᱞᱟᱭᱤᱱ ᱛᱮᱯᱮ ᱠᱤᱨᱤᱧ ᱫᱟᱲᱮᱭᱟᱜᱼᱟ ᱯᱮ, ᱢᱟᱜᱟᱣ ᱫᱟᱲᱮᱭᱟᱜᱼᱟ ᱯᱮ᱾ ᱟᱨ ᱴᱨᱟᱭᱯᱚᱰ ᱱᱚᱣᱟ ᱦᱚᱸ ᱧᱟᱢᱚᱜ ᱠᱟᱱ ᱜᱮᱭᱟ, ᱟᱢᱟᱡᱚᱱ, ᱯᱷᱞᱤᱯᱠᱟᱨᱴ ᱠᱚᱨᱮ ᱠᱷᱚᱱ ᱯᱮ ᱚᱱᱞᱟᱭᱤᱱ ᱛᱮᱯᱮ ᱚᱰᱟᱨ ᱫᱟᱲᱮᱭᱟᱜᱼᱟ᱾ ᱟᱨ ᱥᱢᱟᱨᱴ ᱯᱷᱳᱱ ᱠᱚᱦᱚᱸ ᱟᱹᱰᱤ ᱥᱟᱥᱛᱟ ᱟᱠᱟᱱᱟ ᱱᱤᱛᱚᱜ, 5000 ᱠᱷᱚᱱ 10,000 ᱵᱷᱤᱛᱨᱤ ᱠᱷᱚᱱ ᱜᱮ ᱟᱹᱰᱤ ᱱᱟᱯᱟᱭ ᱢᱤᱫᱴᱟᱝ ᱥᱢᱟᱨᱴ ᱯᱷᱳᱱ ᱧᱟᱢᱚᱜ ᱠᱟᱱᱟ᱾ ᱛᱚᱵᱮ ᱤᱱᱟᱹ ᱛᱮᱦᱚᱸ ᱢᱤᱫᱴᱟᱝ ᱵᱷᱤᱰᱤᱭᱳ ᱯᱮ ᱵᱮᱱᱟᱣ ᱫᱟᱲᱮᱭᱟᱜᱼᱟ᱾ ᱛᱚ ᱱᱚᱣᱟ ᱴᱨᱟᱭᱯᱚᱰ, ᱱᱚᱣᱟ ᱫᱚ ᱮᱠᱞᱟ ᱛᱮ ᱵᱮᱱᱟᱣ ᱞᱟᱹᱜᱤᱫ ᱜᱟᱱᱚᱜᱼᱟ, ᱚᱠᱚᱭ ᱦᱚᱸ ᱞᱟᱹᱠᱛᱤ ᱵᱟᱹᱱᱩᱜᱼᱟ᱾ ᱮᱠᱞᱟ ᱛᱮᱦᱚᱸ ᱱᱚᱰᱮ ᱱᱚᱝᱠᱟ ᱢᱳᱵᱟᱭᱤᱞ ᱯᱮ ᱱᱚᱣᱟ ᱥᱴᱟᱱᱰ ᱨᱮᱯᱮ ᱫᱚᱦᱚᱭᱟ, ᱮᱠᱞᱟ ᱛᱮᱯᱮ ᱵᱷᱤᱰᱤᱭᱳ ᱯᱮ ᱥᱩᱴᱤᱝ ᱫᱟᱲᱮᱭᱟᱜᱼᱟ᱾ ᱟᱨ ᱢᱤᱫᱴᱟᱝ ᱠᱚᱞᱟᱨ ᱢᱟᱭᱤᱠ ᱞᱟᱹᱠᱛᱤᱭᱟ᱾ ᱵᱚᱭᱟ ᱢᱟᱭᱤᱠ ᱠᱷᱟᱱ ᱫᱚ 2000 ᱜᱟᱱ ᱯᱟᱲᱟᱜᱼᱟ᱾ 1000 ᱜᱟᱱ᱾ ᱟᱨ ᱱᱚᱝᱠᱟ ᱠᱚᱢ ᱫᱟᱢᱟᱜ ᱦᱚᱸ ᱢᱮᱱᱟᱜ ᱜᱮᱭᱟ, ᱱᱚᱣᱟ ᱦᱚᱸ ᱚᱱᱞᱟᱭᱤᱱ, ᱯᱷᱞᱤᱯᱠᱟᱨᱴ ᱟᱨ ᱵᱟᱝᱠᱷᱟᱱ ᱫᱚ ᱱᱚᱣᱟ ᱟᱢᱟᱡᱚᱱ ᱥᱚᱯᱤᱝ ᱥᱟᱭᱤᱴ ᱪᱟᱞᱟᱣ ᱠᱟᱛᱮ ᱵᱚᱱ ᱚᱰᱟᱨ ᱫᱟᱲᱮᱭᱟᱜᱼᱟ᱾ ᱟᱨ ᱱᱚᱣᱟ ᱫᱚ ᱮᱠᱞᱟ ᱛᱮ ᱵᱷᱤᱰᱤᱭᱳ ᱵᱮᱱᱟᱣ ᱞᱟᱹᱜᱤᱫ, ᱟᱨ ᱚᱱᱠᱟ ᱢᱟ ᱟᱞᱵᱚᱢ ᱵᱷᱤᱰᱤᱭᱳ ᱠᱚ ᱵᱮᱱᱟᱣ ᱞᱟᱹᱜᱤᱫ ᱛᱮᱠᱷᱟᱱ ᱯᱩᱭᱥᱟᱹ ᱦᱚᱸ ᱤᱱᱵᱷᱮᱥᱴ ᱯᱟᱲᱟᱜᱼᱟ, ᱯᱩᱭᱥᱟᱹ ᱴᱟᱠᱟ᱾ ᱚᱱᱟ ᱫᱚ ᱟᱹᱰᱤ ᱦᱚᱲ ᱛᱮ ᱮᱱᱟᱝ ᱜᱟᱱᱚᱜᱼᱟ᱾ ᱟᱨ ᱱᱚᱝᱠᱟ ᱴᱮᱠᱱᱤᱠᱟᱞ ᱪᱮᱱᱮᱞ ᱠᱚ ᱟᱨ ᱵᱟᱝ ᱵᱞᱚᱜ ᱪᱮᱱᱮᱞ ᱠᱚ, ᱱᱚᱝᱠᱟᱱ ᱢᱮᱱᱟᱜᱼᱟ ᱪᱮᱱᱮᱞ, ᱚᱱᱠᱟᱱ ᱤᱭᱟᱹ ᱦᱟᱸᱜ, ᱚᱱᱠᱟᱱᱟᱜ ᱫᱚ ᱮᱠᱞᱟ ᱛᱮᱦᱚᱸ ᱯᱮ ᱠᱚᱨᱟᱣ ᱫᱟᱲᱮᱭᱟᱜᱼᱟ᱾ ᱟᱨ ᱟᱞᱵᱚᱢ ᱵᱷᱤᱰᱤᱭᱳ ᱠᱚᱫᱚ ᱱᱚᱣᱟ ᱫᱚ ᱟᱹᱰᱤ ᱦᱚᱲ ᱛᱮ ᱮᱱᱟᱝ ᱜᱟᱱᱚᱜᱼᱟ ᱟᱨ ᱯᱩᱭᱥᱟᱹ ᱯᱚᱛᱨᱚ ᱦᱚᱸ ᱤᱱᱵᱷᱮᱥᱴ ᱯᱟᱲᱟᱜᱼᱟ᱾ ᱵᱚᱭᱦᱟ ᱢᱤᱥᱤ ᱠᱚ, ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱠᱚᱢᱮᱱᱴ ᱯᱮ, ᱥᱮᱭᱟᱨ ᱯᱮ ᱟᱨ ᱥᱟᱵᱥᱠᱨᱟᱭᱤᱵ ᱫᱚ ᱟᱞᱚ ᱯᱮ ᱦᱤᱲᱤᱧᱟ᱾ ᱢᱟ ᱛᱚᱵᱮ ᱥᱟᱱᱟᱢ ᱠᱚ ᱥᱟᱹᱜᱩᱱ ᱡᱚᱦᱟᱨ᱾